ᱡᱚᱦᱟᱨ ᱜᱮ ᱜᱟᱛᱮ ᱠᱚ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱠᱩᱠᱞᱤ ᱢᱤᱫᱴᱟᱝ ᱵᱚᱦᱚᱜ ᱨᱮ ᱥᱴᱨᱟᱭᱤᱠ ᱟᱠᱟᱱᱟ, ᱚᱱᱟ ᱜᱮ ᱠᱟᱹᱴᱤᱡ ᱤᱧ ᱵᱟᱲᱟᱭ ᱦᱚᱪᱚ ᱯᱮ ᱛᱟᱵᱚᱱᱟ᱾ ᱟᱨ ᱠᱚᱢᱮᱱᱴ ᱠᱟᱛᱮ ᱱᱤᱦᱟᱹᱛᱤ ᱯᱮ ᱵᱟᱲᱟᱭ ᱦᱚᱪᱚᱭᱤᱧᱟ, ᱱᱤᱦᱟᱹᱛᱤ ᱜᱮ᱾ ᱱᱚᱣᱟ ᱥᱟᱶᱛᱟ ᱨᱮᱱᱟᱜ ᱥᱤᱪᱩᱭᱮᱥᱚᱱ ᱡᱟᱦᱟᱸ ᱥᱮᱫ ᱪᱟᱞᱟᱜ ᱠᱟᱱᱟ ᱥᱮ, ᱧᱮᱞᱛᱮ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱚᱱᱟ ᱠᱷᱟᱹᱛᱤᱨ ᱤᱧᱟᱹᱜ ᱠᱩᱠᱞᱤ ᱫᱚ ᱦᱩᱭᱩᱜ ᱠᱟᱱᱟ, ᱱᱩᱠᱩ ᱡᱮ ᱪᱷᱟᱯᱨᱟ ᱪᱷᱟᱹᱯᱨᱤ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩᱣᱟᱜ ᱟᱜᱟᱢ ᱫᱤᱱ ᱨᱮᱱᱟᱜ ᱢᱟᱱᱮ ᱯᱷᱤᱭᱩᱪᱟᱨ ᱫᱚ ᱪᱮᱫ ᱠᱟᱱᱟ, ᱚᱱᱟ ᱵᱟᱹᱧ ᱠᱟᱞᱠᱩᱞᱮᱥᱚᱱ ᱫᱟᱲᱮᱭᱟᱜ ᱠᱟᱱᱟ᱾ ᱡᱩᱫᱤ ᱟᱯᱮ ᱠᱟᱞᱠᱩᱞᱮᱥᱚᱱ ᱠᱟᱛᱮᱫ ᱯᱮ ᱧᱟᱢᱟ, ᱛᱚᱵᱮ ᱫᱚ ᱱᱤᱦᱟᱹᱛᱤ ᱯᱮ ᱵᱟᱲᱟᱭ ᱦᱚᱪᱚᱭᱤᱧᱟ ᱠᱚᱢᱮᱱᱴ ᱢᱟᱫᱽᱫᱷᱚᱢ ᱛᱮ᱾ ᱢᱟᱲᱟᱝ ᱩᱱᱠᱩᱣᱟᱜ ᱮᱱᱮᱡ ᱥᱮᱨᱮᱧ ᱵᱚᱱ ᱧᱮᱞ ᱧᱚᱜ ᱞᱮᱜᱮ, ᱛᱟᱯᱚᱨᱮ ᱦᱟᱸᱜ ᱠᱤᱪᱷᱩ ᱜᱟᱱ ᱠᱟᱛᱷᱟ ᱵᱚᱱ ᱨᱚᱯᱚᱲᱟ᱾ ᱠᱟᱹᱴᱤᱡ ᱚᱱᱟ ᱪᱮᱛᱟᱱ ᱨᱮ ᱱᱚᱡᱚᱨ ᱵᱚᱱ ᱯᱚᱠᱟᱣ ᱞᱮᱜᱮ᱾ ᱧᱮᱞ ᱠᱮᱫ ᱛᱟᱵᱚᱱᱟᱯᱮ ᱜᱟᱛᱮ ᱠᱚ, ᱱᱚᱜᱼᱚᱭ ᱱᱚᱝᱠᱟ ᱪᱟᱹᱞᱩ ᱟᱠᱟᱱᱟ ᱟᱵᱚ ᱥᱟᱶᱛᱟ ᱨᱮ ᱮᱱᱮᱡ ᱥᱮᱨᱮᱧ ᱟᱠᱷᱲᱟ, ᱯᱩᱨᱟᱹ ᱨᱟᱹᱥᱠᱟᱹ ᱨᱚᱢᱚᱡᱽ ᱟᱹᱰᱤ ᱮᱴᱟᱜ ᱜᱮ᱾ ᱚᱱᱟ ᱠᱚᱢᱟ ᱴᱷᱤᱠ ᱜᱮᱭᱟ, ᱢᱮᱱᱠᱷᱟᱱ ᱱᱩᱠᱩ ᱡᱚ ᱜᱤᱫᱽᱨᱟᱹ ᱡᱟᱦᱟᱸᱭ ᱠᱚ ᱪᱷᱟᱯᱨᱟ ᱪᱷᱟᱯᱨᱤᱜ ᱠᱟᱱᱟ ᱠᱚ, ᱱᱩᱠᱩ ᱫᱚ ᱦᱟᱸᱜ ᱴᱤᱱ ᱮᱡᱽ ᱵᱟᱞᱟ ᱠᱟᱱᱟ ᱠᱚ, ᱱᱩᱠᱩ ᱫᱚ ᱢᱮᱪᱚᱨ ᱦᱚᱸ ᱵᱟᱠᱚ ᱢᱮᱪᱚᱨ ᱟᱠᱟᱱᱟ᱾ ᱤᱧ ᱢᱟ ᱢᱮᱠᱥᱤᱢᱟᱢ ᱤᱧ ᱞᱟᱹᱭᱟ, ᱢᱮᱠᱥᱤᱢᱟᱢ 99% 18 ᱵᱚᱨᱥᱚ ᱠᱷᱚᱡ ᱞᱟᱛᱟᱨ ᱠᱚᱜ ᱠᱟᱱᱟ ᱠᱚ᱾ ᱡᱟᱦᱟᱸ ᱠᱤ ᱟᱵᱚ ᱩᱱᱠᱩ ᱫᱚ ᱱᱟᱵᱟᱞᱚᱠ ᱟᱨ ᱱᱟᱵᱟᱞᱤᱠ ᱛᱮᱵᱚᱱ ᱦᱟᱛᱟᱣ ᱠᱚᱣᱟ, ᱢᱟᱱᱮ ᱚᱱᱟ ᱠᱷᱚᱡ ᱪᱮᱛᱟᱱ ᱫᱚ ᱵᱟᱝᱟ, ᱩᱱᱠᱩ ᱫᱚ ᱵᱟᱠᱚ ᱢᱮᱪᱚᱨ ᱟᱠᱟᱱᱟ, ᱚᱱᱠᱟᱱ ᱠᱚ ᱠᱟᱱᱟ ᱠᱚ᱾ ᱩᱱᱠᱩᱣᱟᱜ ᱱᱤᱛᱟᱜ ᱮᱡᱽ ᱨᱮᱫᱚ ᱩᱱᱠᱩᱣᱟᱜ ᱠᱟᱹᱢᱤ ᱫᱚ ᱛᱟᱦᱮᱸ ᱠᱟᱱᱟ ᱚᱞ ᱯᱟᱲᱦᱟᱣ, ᱚᱞᱚᱜ ᱟᱠᱚ, ᱥᱠᱩᱞ ᱨᱮᱠᱚ ᱛᱟᱦᱮᱱᱟ, ᱵᱟᱠᱷᱟᱡ ᱠᱚᱞᱮᱡᱽ ᱨᱮᱠᱚ ᱛᱟᱦᱮᱱᱟ, ᱱᱚᱣᱟ ᱠᱚ ᱡᱟᱭᱜᱟ ᱨᱮ ᱟᱠᱚᱣᱟᱜ ᱴᱷᱟᱶ ᱫᱚ, ᱱᱩᱠᱩᱣᱟᱜ ᱴᱷᱟᱶ ᱫᱚ ᱚᱱᱟ ᱡᱟᱛᱨᱟ ᱯᱩᱲᱤᱭᱟᱹ ᱨᱮ ᱟᱨ ᱵᱟᱝ ᱫᱷᱩᱞᱟᱹᱴ ᱴᱟᱺᱰᱤ ᱨᱮᱫᱚ ᱵᱟᱝᱟ᱾ ᱚᱸᱰᱮ ᱡᱟᱦᱟᱸ ᱞᱮᱠᱟ ᱚᱨᱠᱮᱥᱴᱨᱟ ᱯᱩᱲᱤᱭᱟᱹ ᱨᱮ ᱡᱟᱦᱟᱸ ᱞᱮᱠᱟ ᱠᱚ ᱮᱱᱮᱡ ᱥᱮᱨᱮᱧᱮᱜᱼᱟ, ᱩᱱᱠᱩᱣᱟᱜ ᱴᱷᱟᱶ ᱫᱚ ᱚᱱᱟ ᱫᱚ ᱵᱟᱝ ᱠᱟᱱᱟ᱾ ᱩᱱᱠᱩᱣᱟᱜ ᱴᱷᱟᱶ ᱫᱚ ᱥᱠᱩᱞ ᱵᱟᱠᱷᱟᱡ ᱠᱚᱞᱮᱡᱽ, ᱚᱸᱰᱮ ᱛᱟᱠᱚ ᱴᱷᱟᱶ᱾ ᱢᱮᱱᱠᱷᱟᱱ ᱱᱩᱠᱩ ᱡᱟᱦᱟᱸ ᱞᱮᱠᱟ ᱠᱚ ᱮᱱᱮᱡᱮᱜᱼᱟ, ᱡᱟᱦᱟᱸ ᱞᱮᱠᱟᱱ ᱮᱡᱽ ᱜᱨᱩᱯ ᱠᱚ ᱮᱱᱮᱡᱮᱜᱼᱟ ᱥᱮ, ᱱᱩᱠᱩᱣᱟᱜ ᱯᱷᱤᱭᱩᱪᱟᱨ ᱪᱮᱫ ᱠᱟᱱᱟ, ᱚᱱᱟ ᱵᱚᱦᱚᱜ ᱨᱮ ᱥᱴᱨᱟᱭᱤᱠ ᱟᱠᱟᱱᱟ, ᱚᱱᱟ ᱠᱩᱞᱤ ᱵᱟᱠᱷᱨᱟ ᱱᱚᱣᱟ ᱵᱷᱤᱰᱤᱭᱳᱧ ᱵᱮᱱᱟᱣᱮᱫᱼᱟ᱾ ᱠᱚᱢᱮᱱᱴ ᱛᱟᱵᱚᱱ ᱯᱮ ᱱᱤᱦᱟᱹᱛᱤ᱾ ᱩᱱᱠᱩᱣᱟᱜ ᱯᱷᱤᱭᱩᱪᱟᱨ ᱪᱮᱫ? ᱪᱮᱫ ᱱᱚᱝᱠᱟ ᱮᱱᱮᱡ ᱮᱱᱮᱡ ᱛᱮ ᱱᱚᱜᱼᱚᱭ ᱱᱚᱝᱠᱟ ᱫᱚᱱ ᱫᱚᱱ ᱛᱮ ᱢᱤᱫ ᱦᱚᱲ IAS ᱚᱯᱷᱤᱥᱟᱨᱮ ᱵᱮᱱᱟᱣ ᱫᱟᱲᱮᱭᱟᱜᱼᱟ? ᱥᱮ ᱱᱚᱝᱠᱟ ᱫᱚᱱ ᱫᱚᱱ ᱛᱮ ᱢᱤᱫᱴᱟᱝ ᱦᱚᱲ ᱢᱤᱫᱴᱟᱝ ᱵᱷᱟᱹᱜᱤ ᱯᱚᱞᱤᱴᱤᱠᱟᱞ ᱞᱤᱰᱟᱨᱮ ᱵᱮᱱᱟᱣ ᱫᱟᱲᱮᱭᱟᱜᱼᱟ? ᱥᱮ ᱱᱚᱝᱠᱟ ᱫᱚᱱ ᱫᱚᱱ ᱛᱮ ᱢᱟᱨᱟᱝ ᱰᱚᱠᱴᱚᱨᱮ ᱵᱮᱱᱟᱣ ᱫᱟᱲᱮᱭᱟᱜᱼᱟ? ᱥᱮ ᱫᱚᱱ ᱫᱚᱱ ᱛᱮ ᱤᱧᱡᱤᱱᱤᱭᱟᱨᱮ ᱵᱮᱱᱟᱣ ᱫᱟᱲᱮᱭᱟᱜᱼᱟ? ᱥᱮ ᱫᱚᱱ ᱫᱚᱱ ᱛᱮ ᱢᱤᱫᱴᱟᱝ ᱯᱨᱚᱯᱷᱮᱥᱚᱨᱮ ᱵᱮᱱᱟᱣ ᱫᱟᱲᱮᱭᱟᱜᱼᱟ? ᱥᱮ ᱟᱨ ᱵᱟᱝ ᱵᱮᱝᱠᱤᱝ ᱥᱮᱠᱴᱚᱨ ᱦᱩᱭᱮᱱ, ᱴᱤᱪᱤᱝ ᱥᱮᱠᱴᱚᱨ ᱦᱩᱭᱮᱱ, ᱡᱟᱦᱟᱸ ᱥᱮᱫ ᱨᱮᱜᱮ ᱱᱚᱝᱠᱟ ᱫᱚᱱ ᱫᱚᱱ ᱛᱮ ᱢᱟᱱᱮ ᱩᱱᱤᱭᱟᱜ ᱠᱮᱨᱤᱭᱟᱨᱮ ᱵᱮᱱᱟᱣ ᱫᱟᱲᱮᱭᱟᱜᱼᱟ? ᱱᱚᱜᱼᱚ ᱱᱚᱣᱟ ᱟᱹᱰᱤ ᱟᱥᱪᱚᱨᱡᱚ, ᱟᱹᱰᱤ ᱦᱟᱦᱟᱲᱟ ᱵᱩᱡᱷᱟᱹᱜ ᱠᱟᱱᱟ ᱡᱮ ᱱᱩᱱᱟᱹᱜ ᱠᱚ ᱢᱟᱛᱟᱞ ᱪᱟᱵᱟ ᱟᱠᱟᱱᱟ, ᱱᱩᱱᱟᱹᱜ ᱠᱚ ᱢᱟᱱᱮ ᱵᱟᱹᱲᱛᱤ ᱟᱠᱟᱱᱟ ᱱᱚᱣᱟ ᱥᱟᱶᱛᱟ ᱨᱮ ᱪᱟᱯᱨᱟ ᱪᱟᱯᱨᱤ, ᱢᱟᱱᱮ ᱩᱭᱦᱟᱹᱨ ᱞᱮᱠᱷᱟᱱ ᱵᱚᱦᱚᱜ ᱠᱷᱟᱨᱟᱯ ᱩᱛᱟᱹᱨᱚᱜ ᱠᱟᱱᱟ᱾ ᱛᱚ ᱚᱱᱟᱜᱮ ᱩᱭᱦᱟᱹᱨ ᱟᱹᱪᱩᱨ ᱠᱟᱛᱮᱫ ᱱᱤᱦᱟᱹᱛᱤ ᱠᱟᱹᱴᱤᱡ ᱠᱚᱢᱮᱱᱴ ᱛᱟᱵᱚᱱ ᱯᱮ, ᱱᱩᱠᱩᱣᱟᱜ ᱯᱷᱤᱭᱩᱪᱟᱨ ᱫᱚ ᱪᱮᱫ ᱠᱟᱱᱟ? ᱴᱳᱴᱟᱞ ᱵᱟᱝ ᱵᱟᱰᱟᱭᱚᱜ ᱠᱟᱱᱟ᱾ ᱱᱤᱛᱚᱜ ᱫᱚ ᱩᱱᱠᱩ ᱵᱤᱴᱤ ᱜᱤᱫᱽᱨᱟᱹ ᱠᱚ, ᱩᱱᱠᱩ ᱵᱮᱴᱟ ᱜᱤᱫᱽᱨᱟᱹ ᱠᱚ ᱡᱟᱦᱟᱸ ᱛᱤᱱᱟᱹᱜ ᱜᱮ ᱢᱮᱱᱟᱜ ᱯᱮᱭᱟ, ᱩᱱᱠᱩᱧ ᱢᱮᱛᱟ ᱯᱮ ᱛᱟᱵᱚᱱᱟ, ᱱᱚᱜᱼᱚᱭ ᱡᱮ ᱢᱮᱪᱤᱝ ᱰᱨᱮᱥ ᱯᱮ ᱦᱚᱨᱚᱜ ᱠᱟᱜ ᱫᱚ, ᱱᱚᱜᱼᱚᱭ ᱢᱮᱪᱤᱝ ᱰᱨᱮᱥ, ᱢᱟᱱᱮ ᱡᱟᱦᱟᱸ ᱞᱮᱠᱟ ᱫᱚᱛᱚ, ᱚᱱᱠᱟ ᱜᱮ ᱞᱟᱛᱟᱨ ᱥᱮᱫ ᱦᱚᱸ, ᱢᱮᱱᱫᱚ ᱡᱩᱛᱟᱹ ᱦᱚᱸ ᱚᱱᱠᱟᱱᱟᱜ ᱜᱮ, ᱢᱟᱱᱮ ᱡᱷᱚᱛᱚ ᱡᱤᱱᱤᱥ, ᱡᱟᱦᱟᱸ ᱛᱤᱱᱟᱹᱜ ᱜᱮ ᱪᱷᱟᱯᱨᱟ ᱪᱷᱟᱯᱨᱤ ᱠᱚ ᱮᱱᱮᱡᱟ, ᱥᱩᱴ ᱵᱩᱴ, ᱪᱚᱥᱢᱟ, ᱦᱮᱭᱟᱨ ᱥᱴᱟᱭᱤᱞ, ᱡᱷᱚᱛᱚ ᱜᱮ ᱥᱮᱢ ᱠᱮᱴᱮᱜᱚᱨᱤ ᱛᱟᱠᱚ᱾ ᱢᱟᱱᱮ ᱱᱚᱜᱼᱚᱭ ᱡᱮ ᱡᱟᱦᱟᱸ ᱠᱚ ᱢᱮᱪᱤᱝ ᱠᱟᱛᱮᱫ ᱯᱮ ᱦᱚᱨᱚᱜ ᱠᱟᱜᱼᱟ, ᱱᱚᱣᱟ ᱠᱚ ᱪᱮᱫ ᱢᱟᱜᱽᱱᱟ ᱛᱮ ᱦᱮᱡ ᱠᱟᱱᱟ? ᱢᱟᱜᱽᱱᱟ ᱛᱮ ᱢᱟ ᱵᱟᱝ ᱦᱮᱡ ᱠᱟᱱᱟ᱾ ᱱᱤᱦᱟᱹᱛᱤ ᱚᱱᱟᱨᱮ ᱯᱩᱭᱥᱟᱹ ᱠᱷᱚᱨᱪᱚ ᱟᱠᱟᱱ ᱜᱮᱭᱟ᱾ ᱚᱱᱞᱟᱭᱤᱱ ᱛᱮᱯᱮ ᱚᱰᱟᱨ ᱠᱟᱜᱼᱟ, ᱵᱟᱠᱷᱟᱡ ᱡᱟᱦᱟᱸ ᱠᱷᱚᱡ ᱜᱮ ᱜᱨᱩᱯ ᱢᱮᱥᱟ ᱠᱟᱛᱮᱫ ᱯᱮ ᱟᱹᱜᱩ ᱠᱟᱜᱼᱟ, ᱪᱚᱞᱚ ᱱᱚᱝᱠᱟᱱᱟᱜ ᱵᱚᱱ ᱢᱚᱜᱟᱣᱟ ᱡᱷᱚᱛᱚ ᱦᱚᱲ᱾ ᱚᱸᱰᱮ ᱫᱚ ᱦᱟᱸᱜ ᱥᱤᱨᱯᱟᱹ ᱫᱚ ᱵᱟᱯᱮ ᱧᱟᱢᱮᱜᱼᱟ, ᱥᱮ ᱚᱸᱰᱮ ᱠᱚᱢᱯᱤᱴᱤᱥᱚᱱ ᱦᱩᱭᱩᱜ ᱠᱟᱱᱟ ᱦᱟᱸᱜ, ᱯᱨᱟᱭᱤᱡᱽ ᱯᱮ ᱧᱟᱢᱟ, ᱚᱱᱟ ᱦᱚᱸ ᱵᱟᱝ ᱠᱟᱱᱟ ᱦᱟᱸᱜ᱾ ᱠᱷᱟᱹᱞᱤ ᱨᱟᱹᱥᱠᱟᱹ, ᱢᱚᱱᱮ ᱨᱟᱹᱥᱠᱟᱹ ᱵᱟᱠᱷᱨᱟ ᱜᱮᱯᱮ ᱮᱱᱮᱡ ᱡᱚᱝᱟᱜ ᱠᱟᱱᱟ᱾ ᱱᱚᱜᱼᱚᱭ ᱡᱮ ᱡᱟᱦᱟᱸ ᱛᱤᱱᱟᱹᱜ ᱜᱮ ᱯᱩᱭᱥᱟᱹ ᱦᱟᱸᱜ ᱚᱸᱰᱮ ᱯᱮ ᱠᱷᱚᱨᱪᱚ ᱠᱟᱜᱼᱟ, ᱟᱨ ᱚᱱᱟ ᱰᱨᱮᱥ ᱠᱚᱫᱚ ᱦᱟᱸᱜ ᱟᱯᱮ ᱫᱚ ᱮᱴᱟᱜ ᱫᱤᱱ ᱨᱮᱫᱚ ᱥᱠᱩᱞ ᱯᱮ ᱪᱟᱞᱟᱜᱼᱟ ᱚᱱᱟ ᱰᱨᱮᱥ ᱦᱚᱨᱚᱜ ᱠᱟᱛᱮᱫ? ᱚᱱᱟ ᱢᱟ ᱦᱟᱸᱜ ᱵᱟᱝᱟ᱾ ᱚᱱᱞᱤ ᱯᱷᱚᱨ ᱚᱱᱟ ᱫᱚ ᱮᱱᱴᱟᱨᱴᱮᱱᱢᱮᱱᱴ ᱟᱨ ᱵᱟᱝ ᱚᱱᱮ ᱡᱮ ᱮᱱᱮᱡ ᱥᱮᱨᱮᱧ ᱴᱷᱮᱱ ᱜᱮ ᱚᱱᱟ ᱫᱚᱯᱮ ᱤᱭᱩᱡᱽ ᱮᱜᱼᱟ᱾ ᱚᱱᱟ ᱵᱟᱠᱷᱨᱟ ᱯᱩᱭᱥᱟᱹ ᱯᱮ ᱠᱷᱚᱨᱪᱚ ᱠᱟᱜᱼᱟ, ᱡᱟᱦᱟᱸ ᱜᱮ ᱠᱷᱚᱨᱪᱚ ᱠᱟᱜᱼᱟ, ᱚᱱᱟ ᱯᱩᱭᱥᱟᱹ ᱛᱮᱜᱮ ᱢᱤᱫᱴᱟᱝ ᱯᱮᱱ ᱛᱟᱱᱟᱜ ᱯᱮ ᱠᱤᱨᱤᱧ ᱠᱮᱭᱟ, ᱵᱟᱠᱷᱟᱡ ᱢᱤᱫᱴᱟᱝ ᱱᱳᱴᱵᱩᱠ ᱛᱟᱱᱟᱜ ᱯᱮ ᱠᱤᱨᱤᱧ ᱠᱮᱭᱟ, ᱠᱷᱟᱛᱟ ᱛᱟᱱᱟᱜ, ᱵᱟᱠᱷᱟᱡ ᱵᱩᱦᱤ ᱛᱟᱱᱟᱜ ᱯᱮ ᱠᱤᱨᱤᱧ ᱠᱮᱭᱟ, ᱚᱱᱟ ᱫᱚ ᱠᱟᱹᱢᱤ ᱨᱮ ᱞᱟᱜᱟᱣ ᱠᱚᱜᱼᱟ᱾ ᱢᱮᱱᱠᱷᱟᱱ ᱚᱱᱟ ᱵᱟᱝ ᱠᱟᱛᱮᱫ ᱟᱯᱮ ᱮᱴᱟᱜ ᱨᱮᱯᱮ ᱠᱷᱚᱨᱪᱚᱭᱮᱫᱼᱟ᱾ ᱚᱱᱟ ᱠᱷᱟᱹᱛᱤᱨ ᱵᱟᱹᱵᱩ ᱠᱚ, ᱢᱟᱹᱭ ᱠᱚ, ᱱᱚᱣᱟ ᱫᱚ ᱯᱷᱤᱭᱩᱪᱟᱨ ᱫᱚ ᱵᱟᱝ ᱠᱟᱱᱟ᱾ ᱠᱟᱛᱷᱟ ᱵᱩᱡᱷᱟᱹᱣ ᱛᱟᱵᱚᱱ ᱯᱮ, ᱱᱚᱣᱟ ᱫᱚ ᱯᱷᱤᱭᱩᱪᱟᱨ ᱫᱚ ᱵᱟᱝ ᱠᱟᱱᱟ᱾ ᱱᱚᱣᱟ ᱮᱱᱴᱟᱨᱴᱮᱱᱢᱮᱱᱴ ᱫᱩᱱᱤᱭᱟᱹ ᱫᱚ ᱱᱤᱝᱠᱟᱹ ᱜᱮ ᱪᱟᱹᱞᱩ ᱠᱚᱜᱼᱟ᱾ ᱡᱟᱦᱟᱸ ᱯᱷᱤᱞᱰ ᱨᱮᱢ ᱛᱟᱦᱮᱱ ᱨᱮᱦᱚᱸ ᱮᱱᱴᱟᱨᱴᱮᱱᱢᱮᱱᱴ ᱫᱚᱢ ᱠᱚᱨᱟᱣ ᱫᱟᱲᱮᱭᱟᱜᱼᱟ, ᱢᱮᱱᱠᱷᱟᱱ ᱢᱤᱫᱴᱟᱝ ᱛᱚ ᱟᱢᱟᱜ ᱦᱚᱸ ᱢᱤᱫᱴᱟᱝ ᱥᱴᱮᱴᱟᱥ ᱛᱟᱦᱮᱸ ᱫᱚᱨᱠᱟᱨ, ᱟᱢᱟᱜ ᱦᱚᱸ ᱯᱚᱡᱤᱥᱚᱱ ᱢᱤᱫᱴᱟᱝ ᱛᱟᱦᱮᱸ ᱫᱚᱨᱠᱟᱨ᱾ ᱠᱷᱟᱹᱞᱤ ᱫᱚᱱ ᱟᱨ ᱫᱚᱱ, ᱮᱱᱮᱡ ᱟᱨ ᱮᱱᱮᱡ, ᱚᱱᱠᱟ ᱛᱮᱫᱚ ᱵᱟᱝ ᱜᱟᱱᱚᱜᱼᱟ᱾ ᱢᱤᱫᱴᱟᱝ ᱥᱳᱥᱟᱭᱴᱤ ᱨᱮ ᱟᱢᱟᱜ ᱦᱚᱸ ᱤᱡᱽᱡᱚᱛ ᱛᱟᱦᱮᱸ ᱫᱚᱨᱠᱟᱨ᱾ ᱛᱚ ᱚᱱᱟ ᱵᱟᱠᱷᱨᱟ ᱛᱮ ᱟᱢ ᱚᱱᱠᱟ ᱵᱮᱱᱟᱣ ᱦᱩᱭᱟᱢᱟ᱾ ᱚᱸᱰᱮ ᱫᱚ ᱟᱢ ᱫᱚ ᱚᱠᱚᱭ ᱦᱚᱸ ᱵᱟᱠᱚ ᱵᱮᱱᱟᱣ ᱢᱮᱭᱟ, ᱟᱢᱛᱮ ᱵᱮᱱᱟᱣ ᱦᱩᱭᱟᱢᱟ᱾ ᱟᱹᱰᱤᱜᱟᱱ ᱦᱚᱲ ᱠᱚ ᱨᱚᱲ ᱜᱮᱭᱟ, ᱟᱸᱡᱚᱢ ᱠᱟᱜ ᱠᱚᱣᱟᱹᱧ, ᱵᱟᱦᱟᱫᱩᱨ ᱫᱟ ᱦᱚᱸ ᱟᱞᱮ ᱞᱮᱠᱟ ᱜᱮ ᱮᱱᱮᱡ ᱜᱮᱭᱟ, ᱟᱞᱮ ᱞᱮᱠᱟ ᱟᱠᱷᱲᱟ ᱛᱟᱞᱟᱨᱮ ᱜᱩᱲᱫᱟᱹ ᱯᱟᱹᱲᱫᱟ ᱠᱟᱛᱮᱫ ᱮ ᱮᱱᱮᱡ ᱜᱮᱭᱟ᱾ ᱥᱟᱹᱨᱤ ᱠᱟᱛᱷᱟ ᱠᱟᱱ ᱜᱮᱭᱟ, ᱤᱧ ᱦᱚᱸᱧ ᱮᱱᱮᱡ ᱜᱮᱭᱟ, ᱢᱮᱱᱠᱷᱟᱱ ᱤᱧ ᱫᱚ ᱱᱚᱣᱟ ᱮᱱᱮᱡ ᱥᱮᱨᱮᱧ ᱫᱩᱱᱤᱭᱟᱹ ᱛᱮᱫᱚ ᱜᱤᱫᱽᱨᱟᱹ ᱠᱷᱚᱱ ᱫᱚ ᱵᱟᱹᱧ ᱦᱮᱡ ᱟᱠᱟᱱᱟ᱾ ᱤᱧ ᱫᱚ ᱮᱱᱮᱡ ᱥᱮᱨᱮᱧ ᱫᱚ ᱚᱞ ᱯᱟᱲᱦᱟᱣ ᱛᱩᱞᱩᱡ ᱤᱧ ᱮᱱᱮᱡ ᱥᱮᱨᱮᱧ ᱠᱟᱜᱼᱟ, ᱟᱨ ᱱᱚᱣᱟ ᱫᱩᱱᱤᱭᱟᱹ ᱨᱮ ᱯᱩᱨᱟᱹ ᱮᱱᱴᱟᱨᱴᱮᱱᱢᱮᱱᱴ ᱫᱩᱱᱤᱭᱟᱹ ᱨᱮ ᱡᱟᱸᱜᱟᱧ ᱮᱢ ᱠᱟᱜᱼᱟ ᱯᱩᱨᱟᱹ ᱜᱨᱮᱡᱩᱭᱮᱥᱚᱱ ᱠᱚᱢᱯᱞᱤᱴ ᱠᱟᱛᱮᱫ, ᱢᱟᱱᱮ ᱵᱤᱴᱮᱠ ᱠᱚᱢᱯᱞᱤᱴ ᱠᱟᱛᱮᱫ ᱤᱧ ᱮᱢ ᱠᱟᱜᱼᱟ᱾ ᱟᱯᱮ ᱢᱤᱫᱴᱟᱝ ᱟᱵᱷᱟᱨᱮᱡᱽ ᱦᱤᱥᱟᱹᱵ ᱯᱮ ᱞᱟᱜᱟᱣ ᱫᱟᱲᱮᱭᱟᱜᱼᱟ, 10 ᱠᱞᱟᱥ ᱯᱚᱨᱮ ᱤᱧ +2ᱧ ᱠᱚᱨᱟᱣ ᱠᱮᱜᱼᱟ, ᱢᱟᱱᱮ 10 ᱠᱞᱟᱥᱤᱧ ᱢᱩᱪᱟᱹᱫ ᱠᱮᱜᱼᱟ, 16 ᱵᱚᱨᱥᱚ ᱵᱚᱭᱚᱥ ᱨᱮ 10 ᱯᱚᱨᱤᱠᱠᱷᱟᱧ ᱮᱢ ᱠᱮᱜᱼᱟ᱾ +2 2 ᱥᱮᱨᱢᱟ, 17-18 ᱵᱚᱨᱥᱚ ᱵᱚᱭᱚᱥ᱾ ᱰᱤᱯᱞᱳᱢᱟ 3 ᱥᱮᱨᱢᱟ, 19-20-21 ᱵᱚᱨᱥᱚ ᱵᱚᱭᱚᱥ᱾ ᱵᱤᱴᱮᱠ 3 ᱥᱮᱨᱢᱟ, 22-23-24 ᱵᱚᱨᱥᱚ ᱵᱚᱭᱚᱥ᱾ 24 ᱯᱚᱨᱮ 2 ᱥᱮᱨᱢᱟ ᱜᱟᱱ ᱟᱨᱦᱚᱸ ᱯᱩᱱᱮ, ᱵᱚᱢᱵᱮ, ᱫᱤᱞᱞᱤ, ᱦᱟᱭᱫᱨᱟᱵᱟᱫᱽ, ᱪᱮᱱᱱᱟᱭ, ᱜᱩᱡᱽᱨᱟᱴ, ᱵᱷᱩᱵᱽᱱᱮᱥᱚᱨ, ᱪᱷᱚᱛᱤᱥᱜᱚᱲ, ᱠᱳᱞᱠᱟᱛᱟ, ᱜᱚᱴᱟᱧ ᱫᱟᱬᱟ ᱠᱟᱜᱼᱟ 2 ᱥᱮᱨᱢᱟ ᱵᱷᱤᱛᱤᱨ ᱨᱮ, ᱠᱮᱨᱚᱞ ᱠᱚ᱾ ᱟᱪᱪᱷᱟ, 24, 25, 26 ᱵᱚᱨᱥᱚ ᱦᱩᱭᱱᱟ᱾ 26 ᱵᱚᱨᱥᱚ ᱯᱚᱨᱮ ᱱᱚᱣᱟ ᱫᱩᱱᱤᱭᱟᱹ ᱨᱮ ᱡᱟᱸᱜᱟᱧ ᱮᱢ ᱠᱟᱜᱼᱟ᱾ ᱢᱟᱱᱮ ᱵᱷᱟᱹᱵᱤ ᱛᱟᱵᱚᱱ ᱯᱮ, 26 ᱵᱚᱨᱥᱚ ᱯᱚᱨᱮ ᱱᱚᱣᱟ ᱫᱩᱱᱤᱭᱟᱹ ᱨᱮ ᱡᱟᱸᱜᱟᱧ ᱮᱢ ᱠᱟᱜᱼᱟ᱾ ᱛᱟᱨ ᱢᱟᱱᱮ ᱩᱱ ᱡᱚᱠᱷᱟᱡ ᱤᱧᱟᱹᱜ ᱢᱟᱭᱤᱱᱰ ᱚᱠᱟ ᱞᱮᱠᱟ ᱛᱟᱦᱮᱸ ᱠᱚᱜᱼᱟ? ᱠᱷᱟᱹᱞᱤ ᱯᱩᱭᱥᱟᱹ, ᱯᱩᱭᱥᱟᱹ, ᱚᱠᱟ ᱥᱮᱱᱛᱮ ᱯᱩᱭᱥᱟᱹ ᱦᱤᱡᱩᱜᱼᱟ, ᱪᱤᱠᱟᱹᱛᱮ ᱯᱩᱭᱥᱟᱹᱧ ᱨᱳᱡᱽᱜᱟᱨᱟ᱾ ᱧᱮᱞ ᱧᱟᱢ ᱢᱟ ᱯᱮ ᱧᱮᱞᱤᱧ ᱠᱟᱱᱟ ᱱᱩᱭ ᱮᱱᱮᱡᱮᱜᱼᱟᱭ, ᱢᱮᱱᱠᱷᱟᱱ ᱮᱱᱮᱡ ᱯᱟᱹᱪᱷᱞᱟᱹ ᱨᱮᱦᱚᱸ ᱯᱩᱭᱥᱟᱹ ᱜᱮ ᱴᱟᱨᱜᱮᱴ ᱫᱚ ᱢᱮᱱᱟᱜᱼᱟ᱾ ᱚᱱᱟ ᱠᱷᱟᱹᱛᱤᱨ ᱛᱮᱦᱮᱧᱚᱜ ᱤᱧ ᱠᱤᱪᱷᱩ ᱜᱟᱱᱤᱧ ᱨᱳᱡᱽᱜᱟᱨ ᱫᱟᱲᱮᱭᱟᱜ ᱠᱟᱱᱟ, ᱵᱟᱠᱷᱟᱡ ᱱᱤᱭᱟᱹ ᱦᱚᱸ ᱵᱟᱹᱧ ᱨᱳᱡᱽᱜᱟᱨ ᱫᱟᱲᱮᱭᱟᱜ ᱠᱮᱭᱟ᱾ ᱢᱟᱱᱮ ᱤᱧ ᱫᱚ ᱢᱮᱪᱚᱨ ᱠᱟᱛᱮ ᱤᱧ ᱟᱬᱜᱚ ᱟᱠᱟᱱᱟ, ᱴᱤᱱ ᱮᱡᱽ ᱠᱚᱨᱮ ᱫᱚ ᱵᱟᱹᱧ ᱟᱬᱜᱚ ᱟᱠᱟᱱᱟ᱾ ᱤᱭᱩᱴᱩᱵᱽ ᱯᱩᱭᱥᱟᱹ ᱛᱮ ᱱᱤᱛᱚᱜ ᱮᱢᱴᱮᱠ ᱤᱧ ᱢᱟᱱᱮ ᱠᱚᱱᱴᱤᱱᱤᱭᱩᱭᱮᱫᱼᱟ᱾ ᱢᱟᱱᱮ ᱵᱩᱡᱷᱟᱹᱣ ᱫᱟᱲᱮᱭᱟᱜ ᱠᱟᱱ ᱛᱟᱵᱚᱱᱟ ᱯᱮ, ᱢᱟᱱᱮ ᱚᱞᱚᱜ ᱫᱚ ᱤᱧ ᱫᱚ ᱵᱟᱹᱧ ᱤᱜᱽᱱᱳᱨ ᱠᱟᱜᱼᱟ, ᱚᱞᱚᱜ ᱫᱚ ᱥᱟᱶ ᱨᱮᱜᱮᱧ ᱫᱚᱦᱚ ᱠᱟᱜᱼᱟ᱾ ᱚᱞᱚᱜ ᱛᱩᱞᱩᱡ ᱤᱧ ᱱᱚᱣᱟ ᱠᱚ ᱠᱟᱹᱢᱤᱧ ᱠᱚᱨᱟᱣᱮᱫᱼᱟ᱾ ᱟᱯᱮ ᱫᱚ ᱚᱞᱚᱜ ᱵᱟᱹᱜᱤ ᱠᱟᱛᱮᱫ ᱯᱮ ᱠᱚᱨᱟᱣᱟ, ᱢᱟᱱᱮ ᱜᱤᱫᱽᱨᱟᱹ ᱠᱷᱚᱡ ᱯᱮ ᱮᱱᱮᱡᱟ, ᱚᱠᱟᱨᱮ ᱚᱞᱚᱜ ᱥᱮᱱ ᱫᱚ ᱢᱚᱱᱮ ᱫᱟᱹᱲ ᱛᱟᱯᱮ᱾ ᱛᱚ ᱚᱱᱟ ᱠᱷᱟᱹᱛᱤᱨ ᱟᱯᱮ ᱚᱞ ᱯᱟᱲᱦᱟᱣ ᱥᱮᱱ ᱦᱚᱸ ᱢᱚᱱᱮ ᱮᱢ ᱯᱮ, ᱟᱨ ᱢᱤᱫᱴᱟᱝ ᱠᱮᱴᱮᱡ ᱥᱟᱺᱦᱤᱡ ᱛᱤᱸᱜᱩ ᱠᱮᱴᱮᱡᱚᱜ ᱯᱮ ᱱᱚᱣᱟ ᱥᱟᱶᱛᱟ ᱛᱟᱞᱟᱨᱮ᱾ ᱢᱟᱱᱮ ᱤᱧ ᱫᱚ ᱵᱟᱹᱧ ᱞᱟᱹᱭᱟ ᱚᱞ ᱯᱟᱲᱦᱟᱣ ᱠᱟᱛᱮ ᱪᱟᱹᱠᱨᱤ ᱯᱮ, ᱵᱟᱝᱟ᱾ ᱥᱟᱶᱛᱟ ᱛᱟᱞᱟᱨᱮ ᱢᱤᱫᱴᱟᱝ ᱯᱨᱮᱥᱴᱤᱡᱽ ᱦᱚᱲ ᱵᱮᱱᱟᱜ ᱯᱮ, ᱟᱨ ᱡᱮᱢᱚᱱ ᱟᱯᱮᱭᱟᱜ ᱵᱟᱨ ᱯᱚᱫ ᱠᱟᱛᱷᱟ ᱦᱚᱲ ᱠᱚ ᱟᱸᱡᱚᱢᱟ ᱟᱨ ᱫᱟᱢᱟᱱ ᱠᱟᱛᱷᱟ ᱢᱮᱱᱛᱮ ᱠᱚ ᱵᱩᱡᱷᱟᱹᱣᱟ, ᱵᱟᱝᱟ ᱱᱩᱭ ᱦᱚᱲᱟᱜ ᱢᱤᱫᱴᱟᱝ ᱠᱟᱛᱷᱟ ᱟᱹᱰᱤ ᱫᱟᱢ ᱜᱮᱭᱟ᱾ ᱟᱨ ᱚᱱᱟ ᱫᱚ ᱩᱱ ᱡᱚᱠᱷᱟᱜ ᱠᱚ ᱵᱩᱡᱷᱟᱹᱣᱟ, ᱛᱤᱱ ᱡᱚᱠᱷᱟᱜ ᱮᱡᱩᱠᱮᱥᱚᱱ ᱦᱚᱸ ᱛᱟᱦᱮᱸ ᱠᱚᱜᱼᱟ ᱟᱨ ᱛᱤᱱ ᱡᱚᱠᱷᱟᱜ ᱯᱨᱚᱯᱚᱨ ᱱᱚᱞᱮᱡᱽ ᱦᱚᱸ ᱛᱟᱦᱮᱸ ᱠᱚᱜᱼᱟ ᱵᱚᱦᱚᱜ ᱨᱮ᱾ ᱟᱨ ᱡᱩᱫᱤ ᱮᱡᱩᱠᱮᱥᱚᱱ ᱜᱮ ᱵᱟᱹᱱᱩᱜᱼᱟ, ᱱᱚᱞᱮᱡᱽ ᱚᱠᱟ ᱠᱷᱚᱡ ᱦᱤᱡᱩᱜᱼᱟ? ᱱᱚᱞᱮᱡᱽ ᱡᱩᱫᱤ ᱵᱟᱹᱱᱩᱜᱼᱟ, ᱟᱫᱚ ᱪᱮᱫ ᱮᱢ ᱪᱤᱠᱟᱹᱭᱟ? ᱱᱚᱜᱼᱚᱭ ᱱᱚᱝᱠᱟ ᱫᱚᱱ ᱵᱟᱲᱟᱭᱟᱢ ᱯᱩᱲᱤᱭᱟᱹ ᱨᱮ ᱦᱟᱹᱬᱩ ᱠᱚ ᱞᱮᱠᱟ᱾ ᱡᱟᱦᱟᱸ ᱛᱤᱱᱟᱹᱜ ᱮᱡᱽ ᱨᱮ ᱡᱟᱦᱟᱸ ᱠᱟᱹᱢᱤ ᱠᱟᱛᱷᱟ, ᱚᱱᱟ ᱵᱚᱱ ᱠᱟᱹᱢᱤᱭᱟ᱾ ᱚᱱᱟ ᱵᱟᱫᱮ ᱮᱴᱟᱜᱟᱜ ᱵᱚᱱ ᱠᱟᱹᱢᱤ ᱠᱷᱟᱱ ᱫᱚ ᱚᱥᱩᱵᱤᱫᱷᱟ ᱩᱛᱟᱹᱨᱚᱜᱼᱟ᱾ ᱱᱚᱜᱼᱚᱭ ᱢᱤᱫᱴᱟᱝ ᱜᱤᱫᱽᱨᱟᱹ, ᱦᱩᱰᱤᱧ ᱦᱩᱰᱤᱧ ᱜᱤᱫᱽᱨᱟᱹ ᱪᱮᱫ ᱮ ᱪᱤᱠᱟᱹᱭᱟ? ᱩᱱᱤ ᱫᱚ ᱦᱟᱸᱜ ᱯᱨᱟᱭᱢᱟᱨᱤ ᱥᱠᱩᱞ ᱠᱚᱭ ᱪᱟᱞᱟᱜᱼᱟᱭ 10 ᱵᱚᱨᱥᱚ ᱞᱟᱛᱟᱨ ᱨᱮᱫᱚ ᱦᱟᱸᱜ᱾ ᱟᱪᱪᱷᱟ, 10 ᱵᱚᱨᱥᱚ ᱠᱷᱚᱡ ᱪᱮᱛᱟᱱᱚᱜ ᱠᱟᱱᱟᱭ, ᱟᱨ ᱤᱱᱟᱹ ᱯᱚᱨᱮ 6, 7 ᱚᱱᱟ ᱠᱚᱭ ᱪᱟᱞᱟᱣᱮᱱᱟᱭ᱾ ᱤᱱᱟᱹ ᱯᱚᱨᱮ ᱦᱟᱸᱜ ᱦᱟᱭ ᱥᱠᱩᱞ ᱥᱮᱴᱮᱨᱚᱜ ᱠᱟᱱᱟ, ᱦᱟᱭ ᱥᱠᱩᱞ ᱯᱚᱨᱮ ᱦᱟᱸᱜ ᱠᱚᱞᱮᱡᱽ ᱮ ᱥᱮᱴᱮᱨᱚᱜ ᱠᱟᱱᱟ, ᱤᱱᱟᱹᱜ ᱛᱮ ᱦᱟᱸᱜ 17-18 ᱵᱚᱨᱥᱚ ᱦᱩᱭ ᱜᱚᱫᱚᱜ ᱠᱟᱱ ᱛᱟᱭᱟ᱾ ᱛᱟᱨᱯᱚᱨᱮ ᱦᱟᱸᱜ ᱜᱨᱮᱡᱩᱭᱮᱥᱚᱱ ᱠᱚᱭ ᱠᱚᱢᱯᱞᱤᱴ ᱮᱜᱼᱟᱭ, ᱢᱟᱱᱮ ᱚᱱᱟ ᱠᱚᱭ ᱯᱟᱲᱦᱟᱜ ᱠᱟᱱᱛᱮ ᱠᱚᱢᱯᱞᱤᱴ ᱮᱜᱼᱟᱭ, ᱤᱱᱟᱹᱜ ᱛᱮᱜᱮ ᱦᱟᱸᱜ 18, 19, 20, 20 ᱵᱚᱪᱷᱚᱨ ᱜᱟᱱ ᱫᱚ ᱦᱩᱭᱩᱜ ᱠᱟᱱ ᱛᱟᱭᱟ ᱚᱞ ᱯᱟᱲᱦᱟᱣ ᱛᱮ, ᱢᱟᱱᱮ ᱢᱤᱱᱤᱢᱟᱢ ᱜᱨᱮᱡᱩᱭᱮᱥᱚᱱ ᱠᱚᱢᱯᱞᱤᱴ ᱛᱮᱫᱚ 20 ᱵᱚᱪᱷᱚᱨ ᱫᱚ ᱦᱟᱸᱜ ᱮ ᱥᱮᱴᱮᱨᱮᱜᱼᱟᱭ᱾ ᱛᱚᱵᱮ 20 ᱵᱚᱪᱷᱚᱨ ᱫᱷᱟᱹᱵᱤᱡ ᱫᱚ ᱟᱵᱚ ᱫᱚ ᱚᱞ ᱯᱟᱲᱦᱟᱣ ᱨᱮᱜᱮ ᱢᱚᱱᱮ ᱫᱚᱵᱚᱱ ᱮᱢ ᱢᱟ᱾ ᱮᱱᱮᱡ ᱥᱮᱨᱮᱧ ᱦᱚᱸ ᱚᱱᱠᱟ ᱫᱚ ᱦᱩᱭᱩᱜ ᱜᱮᱭᱟ, ᱥᱩᱨ ᱨᱮ ᱦᱩᱭᱩᱜ ᱠᱟᱱᱟ, ᱪᱟᱞᱟᱣᱮᱱᱟ ᱵᱚᱱ, ᱠᱟᱹᱴᱤᱡ ᱵᱚᱱ ᱫᱚᱱ ᱵᱟᱲᱟ ᱠᱮᱜᱼᱟ, ᱴᱷᱤᱠ ᱜᱮᱭᱟ᱾ ᱢᱮᱱᱠᱷᱟᱱ ᱡᱟᱦᱟᱸ ᱞᱮᱠᱟ ᱱᱩᱠᱩ ᱠᱚ ᱫᱚᱱᱮᱜᱼᱟ, ᱡᱟᱦᱟᱸ ᱞᱮᱠᱟ ᱠᱚ ᱮᱱᱮᱡᱮᱜᱼᱟ, ᱡᱟᱦᱟᱸ ᱞᱮᱠᱟ ᱠᱚ ᱢᱮᱪᱤᱝ ᱠᱟᱜᱼᱟ ᱰᱨᱮᱥ ᱥᱟᱶᱛᱮ, ᱢᱟᱱᱮ ᱡᱩᱛᱟᱹ ᱠᱚ ᱡᱷᱚᱛᱚᱱᱟᱜ, ᱛᱚ ᱱᱩᱠᱩ ᱫᱚ ᱱᱚᱣᱟ ᱜᱮᱴᱚᱯ ᱠᱷᱚᱱ ᱜᱮ ᱵᱟᱲᱟᱭᱚᱜ ᱠᱟᱱᱟ ᱱᱩᱠᱩ ᱫᱚ ᱚᱞ ᱯᱟᱲᱦᱟᱣ ᱠᱮᱴᱮᱜᱚᱨᱤ ᱨᱮᱱ ᱫᱚᱠᱚ ᱵᱟᱝ ᱠᱟᱱᱟ᱾ ᱢᱤᱫᱴᱟᱝ ᱡᱤᱱᱤᱥ ᱵᱟᱝᱵᱚᱱ ᱵᱩᱡᱷᱟᱹᱣ ᱫᱟᱲᱮᱭᱟᱜᱼᱟ, ᱟᱵᱚ ᱴᱤᱵᱷᱤ ᱠᱚᱨᱮ ᱵᱚᱱ ᱧᱮᱞᱮᱫ ᱠᱚᱣᱟ, ᱯᱷᱤᱞᱢ ᱠᱚᱨᱮ ᱵᱚᱱ ᱧᱮᱞᱮᱫ ᱠᱚᱣᱟ, ᱮ ᱵᱟᱯᱟ, ᱩᱱᱤ ᱦᱤᱨᱳ ᱵᱷᱤᱞᱤᱭᱟᱱ ᱛᱟᱯᱟᱢ ᱮᱱᱟ ᱠᱤᱱ, ᱠᱷᱟᱹᱯᱟᱹᱨᱤ ᱮᱱᱟ ᱠᱤᱱ, ᱫᱚᱱ ᱠᱮᱜᱼᱟ ᱠᱤᱱ, ᱤᱭᱟᱹᱭᱮᱱᱟ ᱠᱤᱱ, ᱮᱱᱮᱡ ᱠᱮᱜᱼᱟ ᱠᱚ, ᱥᱮᱨᱮᱧ ᱠᱮᱜᱼᱟ ᱠᱚ᱾ ᱵᱟᱯᱟ, ᱤᱱᱠᱟᱹ ᱛᱮᱜᱮ ᱮᱱᱮᱡ ᱥᱮᱨᱮᱧ ᱛᱮᱜᱮ ᱴᱟᱠᱟ ᱠᱚ ᱤᱱᱠᱚᱢᱮᱜᱼᱟ, ᱞᱟᱠᱷ ᱞᱟᱠᱷ ᱴᱟᱠᱟ, ᱜᱟᱹᱰᱤ ᱢᱚᱴᱚᱨ ᱠᱚ ᱫᱮᱡᱚᱜ ᱠᱟᱱᱟ᱾ ᱥᱟᱹᱨᱤ ᱠᱟᱛᱷᱟ ᱠᱟᱱ ᱜᱮᱭᱟ᱾ ᱧᱮᱞᱮᱫ ᱠᱚᱣᱟ ᱵᱚᱱ, ᱦᱟᱹᱱᱠᱩ ᱩᱱᱠᱩ ᱦᱚᱸᱠᱚ ᱫᱚᱱᱮᱜᱼᱟ, ᱩᱱᱠᱩ ᱦᱚᱸ ᱫᱚᱱ ᱫᱚᱱ ᱛᱮᱜᱮ, ᱮᱱᱮᱡ ᱮᱱᱮᱡ ᱛᱮᱜᱮ ᱟᱹᱰᱤᱜᱟᱱ ᱴᱟᱠᱟ ᱠᱚ ᱤᱱᱠᱚᱢ ᱠᱮᱜᱼᱟ᱾ ᱢᱮᱱᱠᱷᱟᱱ ᱚᱱᱟ ᱮᱱᱮᱡ ᱯᱟᱹᱪᱷᱞᱟᱹ ᱨᱮ ᱨᱤᱡᱚᱱ ᱫᱚ ᱦᱩᱭᱩᱜ ᱠᱟᱱᱟ ᱩᱱᱠᱩᱣᱟᱜ ᱚᱞ ᱯᱟᱲᱦᱟᱣ ᱢᱮᱱᱟᱜ ᱠᱟᱜᱼᱟ᱾ ᱩᱱᱠᱩ ᱫᱚ ᱚᱞ ᱯᱟᱲᱦᱟᱣ ᱪᱟᱵᱟ ᱠᱟᱛᱮᱫ ᱠᱚ ᱫᱚᱱᱮᱜᱼᱟ᱾ ᱟᱯᱮ ᱫᱚ ᱚᱞ ᱯᱟᱲᱦᱟᱣ ᱵᱚᱭᱚᱥ ᱨᱮᱯᱮ ᱫᱚᱱᱮᱜᱼᱟ, ᱚᱞ ᱯᱟᱲᱦᱟᱣ ᱵᱟᱹᱜᱤ ᱠᱟᱛᱮᱫ ᱯᱮ ᱫᱚᱱᱮᱜᱼᱟ᱾ ᱯᱷᱚᱨᱚᱠ ᱫᱚ ᱱᱤᱱᱟᱹᱜ ᱜᱮ᱾ ᱛᱚ ᱜᱟᱛᱮ ᱠᱚ, ᱡᱟᱦᱟᱱᱟᱜ ᱞᱟᱹᱭ ᱥᱟᱱᱟᱧ ᱠᱟᱱ ᱛᱟᱦᱮᱸᱜᱼᱟ, ᱚᱱᱟ ᱠᱚᱫᱚ ᱦᱟᱸᱜ ᱯᱮ ᱟᱸᱡᱚᱢ ᱠᱮᱜᱼᱟ᱾ ᱱᱚᱜᱼᱚᱭ ᱱᱚᱣᱟ ᱠᱚᱜᱮ ᱠᱟᱛᱷᱟ ᱫᱚ᱾ ᱟᱫᱚ ᱚᱱᱟᱜᱮ ᱱᱩᱠᱩᱣᱟᱜ ᱯᱷᱤᱭᱩᱪᱟᱨ ᱚᱠᱟ ᱥᱮᱫ ᱪᱟᱞᱟᱜ ᱠᱟᱱᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱧᱩᱛᱟᱹᱛ ᱰᱟᱦᱟᱨ ᱛᱮ ᱪᱟᱞᱟᱜ ᱠᱟᱱᱟ ᱥᱮ ᱢᱟᱨᱥᱟᱞ ᱰᱟᱦᱟᱨ ᱛᱮ ᱥᱮᱱᱚᱜ ᱠᱟᱱᱟ, ᱱᱚᱣᱟ ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ᱾ ᱟᱨ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾